ᱢᱳᱦᱚᱱᱯᱩᱨ ᱱᱚᱫᱤᱭᱟ ᱵᱟᱭᱟᱠᱴᱚᱞᱟ ᱠᱷᱚᱱ ᱟᱞᱮ ᱫᱚᱞᱮ ᱦᱮᱡ ᱟᱠᱟᱱᱟ᱾ ᱵᱟᱨ ᱫᱷᱟᱯ ᱱᱚᱣᱟ ᱢᱮᱥᱟ ᱛᱮᱞᱮ ᱠᱟᱹᱢᱤ ᱟᱠᱟᱫᱼᱟ᱾ ᱢᱩᱪᱟᱹᱫ ᱫᱷᱟᱯ ᱚᱠᱟ ᱦᱟᱸᱜ ᱢᱟᱰᱟᱱ ᱥᱮ ᱢᱟᱨᱟᱝ ᱠᱟᱹᱢᱤ ᱛᱟᱵᱚᱱ ᱦᱟᱸᱜ, ᱚᱱᱟ ᱱᱤᱭᱮ ᱟᱞᱮ ᱵᱟᱹᱠᱤ ᱞᱮ ᱛᱷᱩᱢ ᱞᱮ ᱫᱚᱦᱚ ᱟᱠᱟᱫᱼᱟ᱾ ᱵᱤᱨᱩ ᱢᱟᱱᱰᱤ, ᱴᱷᱟᱹᱠᱩᱨ ᱢᱟᱱᱰᱤ ᱟᱨ ᱵᱟᱜᱩᱥᱚᱨ ᱢᱟᱱᱰᱤ᱾ ᱟᱫᱚ ᱱᱚᱣᱟ ᱫᱚ ᱛᱤᱱᱟᱹᱜ ᱫᱤᱱ ᱞᱟᱦᱟ ᱨᱮ ᱠᱟᱹᱢᱤ ᱞᱮᱫᱟ? ᱢᱮ ᱢᱟᱥ, 2024 ᱢᱮ ᱢᱟᱥ ᱦᱟᱹᱵᱤᱡ, 29 ᱛᱟᱹᱨᱤᱠᱷ ᱦᱟᱹᱵᱤᱡ᱾ ᱟᱭᱳ ᱦᱚᱲ ᱟᱨ ᱵᱟᱨᱭᱟ ᱵᱟᱵᱟ ᱦᱚᱲ᱾ ᱟᱫᱚ ᱟᱭᱳ ᱦᱚᱲᱟᱜ ᱧᱩᱛᱩᱢ ᱫᱚ? ᱢᱟᱭᱱᱚ ᱴᱩᱰᱩ᱾ ᱩᱱᱤ ᱵᱟᱵᱟ ᱜᱮᱞᱮ ᱟᱹᱜᱩ ᱟᱠᱟᱫᱮ ᱛᱟᱦᱮᱸᱫ ᱱᱚᱣᱟ ᱛᱮᱦᱮᱧ ᱱᱚᱣᱟ ᱡᱟᱛᱨᱤ ᱱᱟᱹᱭ ᱜᱷᱟᱴ ᱛᱩᱯᱩᱱ ᱞᱟᱹᱜᱤᱫ ᱛᱮ᱾ ᱟᱫᱚ ᱚᱠᱟ ᱟᱹᱛᱩ ᱠᱷᱚᱱ ᱥᱮ ᱚᱠᱟ ᱴᱚᱞᱟ ᱠᱷᱚᱱ ᱯᱮ ᱦᱮᱡ ᱟᱠᱟᱱᱟ? ᱟᱞᱮ ᱫᱚᱞᱮ ᱦᱮᱡ ᱟᱠᱟᱱᱟ ᱢᱳᱦᱚᱱᱯᱩᱨ ᱱᱚᱫᱤᱭᱟ ᱵᱟᱭᱟᱠᱴᱚᱞᱟ ᱠᱷᱚᱱ ᱟᱞᱮ ᱫᱚᱞᱮ ᱦᱮᱡ ᱟᱠᱟᱱᱟ᱾ ᱟᱫᱚ ᱛᱤᱥ ᱦᱤᱞᱳᱜ ᱫᱚ ᱟᱵᱚ ᱫᱚ ᱵᱚᱸᱜᱟ ᱛᱟᱞᱟ ᱠᱟᱱᱟ ᱵᱚᱱ? ᱱᱩᱭ ᱫᱚ ᱜᱚᱛᱚ ᱟᱠᱟᱱᱟᱭ 21ᱥᱮ ᱚᱠᱴᱳᱵᱚᱨ 1924 ᱥᱟᱞ ᱨᱮ ᱱᱩᱭ ᱫᱚ ᱜᱚᱛᱚ ᱟᱠᱟᱱ ᱛᱟᱦᱮᱸᱫ᱾ ᱟᱫᱚ ᱱᱚᱰᱮᱱᱟᱜ ᱠᱟᱹᱢᱤ ᱦᱚᱨᱟ ᱨᱮ ᱚᱠᱟ ᱚᱠᱟ ᱞᱮᱠᱟ ᱠᱚ ᱜᱚᱲᱚ ᱥᱚᱯᱚᱦᱚᱫ ᱠᱚ ᱮᱢ ᱟᱠᱟᱫ ᱯᱮᱭᱟ? ᱟᱫᱚ ᱱᱚᱛᱮ ᱠᱷᱚᱱ ᱫᱚ ᱡᱟᱦᱟᱸ ᱟᱵᱚᱨᱮᱱ ᱢᱮᱱᱟᱜ ᱠᱚᱣᱟ ᱢᱟᱹᱡᱷᱤ ᱵᱟᱵᱟ ᱯᱟᱦᱴᱟ ᱠᱷᱚᱱ ᱱᱩᱠᱩ ᱠᱚᱣᱟᱜ ᱜᱚᱲᱚ ᱥᱚᱯᱚᱦᱚᱫ ᱥᱮ ᱱᱩᱠᱩ ᱠᱚᱣᱟᱜ ᱱᱚᱣᱟ ᱫᱤᱱ ᱥᱮ ᱱᱩᱠᱩ ᱠᱚᱣᱟᱜ ᱥᱤᱵᱤᱞ ᱫᱟᱲᱮᱛᱮ ᱱᱚᱜᱼᱚᱭ ᱱᱚᱝᱠᱟᱱᱟᱜ ᱟᱹᱰᱤ ᱨᱟᱹᱥᱠᱟᱹ ᱥᱟᱞᱟᱜ ᱫᱤᱱ ᱵᱚᱱ ᱢᱟᱱᱟᱣ ᱟᱠᱟᱫ ᱛᱟᱦᱮᱸ᱾ ᱱᱚᱣᱟ ᱥᱟᱹᱜᱩᱱ ᱥᱟᱞᱟᱜ ᱱᱚᱣᱟ ᱵᱚᱱ ᱛᱩᱯᱩ ᱱᱟᱹᱭ ᱠᱷᱚᱱ ᱱᱚᱣᱟ ᱯᱷᱟᱨᱪᱟᱜ ᱠᱟᱱ ᱫᱚ, ᱱᱚᱜᱼᱚ ᱱᱚᱣᱟ ᱜᱮ ᱟᱞᱮ ᱦᱚᱸ ᱱᱩᱠᱩ ᱴᱷᱮᱱ ᱟᱹᱰᱤ ᱜᱟᱱ ᱥᱟᱭ ᱥᱟᱭ ᱥᱟᱨᱦᱟᱣ ᱞᱮ ᱱᱩᱠᱩ ᱞᱮ ᱮᱢ ᱪᱟᱞ ᱟᱠᱚᱣᱟ᱾ ᱟᱨ ᱱᱚᱣᱟ ᱪᱷᱟᱲᱟ ᱪᱮᱫ ᱪᱮᱫ ᱠᱟᱹᱢᱤ ᱵᱟᱹᱠᱤ ᱛᱟᱦᱮᱸ ᱠᱟᱱ ᱛᱟᱵᱚᱱᱟ? ᱟᱵᱚ ᱡᱟᱱᱟᱢ ᱢᱟᱦᱟ ᱠᱟᱛᱮ ᱜᱩᱡᱩᱜ ᱵᱷᱳᱨ ᱫᱷᱟᱹᱵᱤᱡ ᱡᱟᱦᱟᱸ ᱟᱯᱮ ᱯᱮ ᱫᱷᱟᱣ ᱚᱠᱟ ᱠᱟᱹᱢᱤ ᱦᱚᱨᱟ ᱠᱚ ᱢᱮᱱᱟᱜ ᱟᱠᱟᱫ ᱛᱟᱞᱮᱭᱟ, ᱚᱱᱟ ᱞᱮᱠᱟ ᱛᱮᱫᱚ ᱦᱩᱭᱩᱜ ᱠᱟᱱᱟ ᱵᱟᱨ ᱫᱷᱟᱯ ᱱᱚᱣᱟ ᱢᱮᱥᱟ ᱛᱮᱞᱮ ᱠᱟᱹᱢᱤ ᱟᱠᱟᱫᱼᱟ᱾ ᱢᱩᱪᱟᱹᱫ ᱫᱷᱟᱯ ᱚᱠᱟ ᱦᱟᱸᱜ ᱢᱟᱰᱟᱱ ᱥᱮ ᱢᱟᱨᱟᱝ ᱠᱟᱹᱢᱤ ᱛᱟᱵᱚᱱ ᱦᱟᱸᱜ, ᱚᱱᱟ ᱱᱤᱭᱮ ᱟᱞᱮ ᱵᱟᱹᱠᱤ ᱞᱮ ᱛᱷᱩᱢ ᱞᱮ ᱫᱚᱦᱚ ᱟᱠᱟᱫᱼᱟ᱾ ᱚᱱᱟ ᱞᱟᱹᱜᱤᱫ ᱠᱟᱹᱣᱰᱤ ᱜᱚᱲᱚ ᱠᱚᱫᱚ ᱚᱠᱟ ᱠᱚ ᱮᱢ ᱟᱠᱟᱫ ᱯᱮᱭᱟ? ᱟᱫᱚ ᱱᱚᱣᱟ ᱠᱟᱹᱣᱰᱤ ᱜᱚᱲᱚ ᱠᱚᱫᱚ ᱦᱟᱸᱜ ᱱᱤᱡᱮᱨᱟᱜ ᱟᱭ ᱩᱯᱟᱹᱭ ᱛᱮᱜᱮ ᱦᱟᱸᱜ ᱱᱚᱣᱟ ᱫᱚ ᱟᱞᱮ ᱞᱮ ᱠᱟᱹᱢᱤ ᱦᱚᱨᱟ ᱞᱮ ᱟᱬᱜᱚ ᱟᱠᱟᱱᱟ ᱦᱟᱸᱜ᱾ ᱟᱫᱚ ᱟᱯᱮ ᱴᱚᱞᱟ ᱠᱷᱚᱱ ᱫᱚ ᱛᱤᱱᱟᱹᱜ ᱜᱟᱱ ᱯᱮ ᱥᱮᱴᱮᱨ ᱠᱟᱱᱟ ᱯᱮ? ᱟᱫᱚ ᱟᱞᱮ ᱱᱚᱣᱟ ᱢᱳᱦᱚᱱᱯᱩᱨ ᱵᱟᱡᱟᱨ ᱴᱚᱞᱟ ᱯᱟᱦᱴᱟ ᱠᱷᱚᱱ ᱫᱚ ᱯᱩᱱᱭᱟᱹ ᱡᱟᱛᱨᱤ ᱞᱮ ᱥᱮᱴᱮᱨ ᱟᱠᱟᱱ ᱛᱟᱦᱮᱸᱫ᱾ ᱜᱚᱢᱠᱮ, ᱟᱹᱵᱤᱱᱟᱜ ᱩᱯᱨᱩᱢ? ᱟᱹᱞᱤᱧ ᱫᱚ ᱦᱟᱸᱜ ᱦᱩᱭᱩᱜ ᱠᱟᱱᱟ ᱡᱟᱦᱟᱸᱭ ᱜᱚᱛᱚ ᱠᱟᱱᱮ ᱜᱳᱵᱤᱱᱫᱚ ᱢᱟᱱᱰᱤ ᱦᱚᱯᱚᱱ, ᱢᱟᱨᱟᱝ ᱦᱚᱯᱚᱱ, ᱟᱹᱞᱤᱧ ᱫᱚ ᱦᱩᱭ ᱮᱱᱟᱞᱤᱧ ᱫᱟᱥᱨᱚᱛᱷᱤ ᱢᱟᱱᱰᱤ᱾ ᱜᱚᱢᱠᱮ, ᱟᱞᱮ ᱱᱚᱣᱟ ᱩᱡᱚᱭ ᱴᱩᱰᱩ ᱭᱩᱴᱩᱵᱽ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱟᱨ ᱢᱤᱫ ᱫᱷᱟᱣ ᱥᱟᱭ ᱥᱟᱭ ᱡᱚᱦᱟᱨ᱾ ᱥᱟᱭ ᱥᱟᱭ, ᱟᱹᱞᱤᱧ ᱯᱟᱦᱴᱟ ᱠᱷᱚᱱ ᱦᱚᱸ ᱟᱹᱰᱤ ᱜᱟᱱ ᱥᱟᱭ ᱥᱟᱭ ᱥᱟᱨᱦᱟᱣ᱾ ᱡᱚᱦᱟᱨ ᱜᱚᱢᱠᱮ᱾ ᱟᱫᱚ ᱜᱚᱢᱠᱮ, ᱱᱚᱜᱼᱚᱭ ᱡᱟᱝ ᱵᱟᱦᱟ ᱵᱚᱦᱚᱱ ᱯᱮ ᱦᱮᱡ ᱟᱠᱟᱱ ᱫᱚ, ᱚᱠᱟ ᱟᱹᱛᱩ ᱠᱷᱚᱱ ᱯᱮ ᱦᱮᱡ ᱟᱠᱟᱱᱟ? ᱟᱫᱚ ᱚᱠᱚᱭᱟᱜ ᱡᱟᱝ ᱵᱟᱦᱟ ᱯᱮ ᱵᱚᱦᱚᱱᱮᱫᱼᱟ? ᱵᱟᱵᱟ, ᱢᱟᱨᱟᱝ ᱵᱟᱦᱟ, ᱵᱟᱵᱟ ᱦᱟᱜ ᱟᱨ ᱫᱟᱫᱟ ᱦᱟᱜ᱾ ᱟᱫᱚ ᱩᱱᱠᱤᱱᱟᱜ ᱧᱩᱛᱩᱢ ᱠᱚᱫᱚ? ᱵᱤᱨᱩ ᱢᱟᱱᱰᱤ, ᱴᱷᱟᱹᱠᱩᱨ ᱢᱟᱱᱰᱤ ᱟᱨ ᱯᱷᱟᱹᱜᱩ ᱥᱚᱨ ᱢᱟᱱᱰᱤ᱾ ᱟᱫᱚ ᱱᱚᱣᱟ ᱫᱚ ᱛᱤᱱᱟᱹᱜ ᱫᱤᱱ ᱞᱟᱦᱟ ᱨᱮᱠᱤᱱ ᱜᱚᱡ ᱜᱩᱨ ᱞᱮᱱᱟ ᱛᱟᱦᱮᱸᱫ? 3 ᱢᱟᱥ᱾